ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱱᱤᱛᱚᱜ ᱫᱚ ᱡᱟᱦᱟᱸ ᱱᱚᱰᱮ ᱵᱚᱱ ᱧᱮᱞᱮᱫ ᱠᱟᱱᱟ ᱜᱟᱛᱷᱟᱣ ᱢᱟᱞᱟ ᱠᱟᱹᱦᱱᱤ ᱯᱩᱛᱷᱤ ᱠᱷᱚᱱᱟᱜ, ᱟᱨ ᱱᱚᱣᱟ ᱢᱤᱫᱴᱟᱝ ᱠᱟᱹᱦᱱᱤ ᱠᱟᱱᱟ ᱡᱮ ᱱᱮᱣᱛᱟ ᱵᱟᱨᱮᱛᱮ᱾ ᱟᱨ ᱱᱚᱣᱟ ᱨᱮᱱ ᱠᱟᱹᱦᱱᱤᱠᱟᱨ ᱫᱚ ᱥᱮ ᱯᱩᱨᱩᱫᱷᱩᱞ ᱡᱟᱦᱟᱸᱭ ᱢᱮᱱᱟᱭ ᱠᱟᱫᱮᱭᱟ, ᱯᱩᱨᱩᱫᱷᱩᱞ, ᱦᱮᱸ ᱥᱮ, ᱱᱚᱣᱟ ᱠᱟᱹᱦᱱᱤ ᱨᱮᱱ ᱠᱟᱹᱦᱱᱤᱠᱟᱨ ᱫᱚ᱾ ᱛᱚ ᱱᱮᱣᱛᱟ ᱵᱟᱨᱮᱛᱮ ᱚᱠᱟ ᱞᱮᱠᱟᱱ ᱥᱟᱛᱟᱢ ᱥᱮ ᱠᱟᱹᱦᱱᱤ ᱨᱮ ᱚᱠᱟ ᱱᱮᱣᱛᱟ ᱵᱟᱨᱮ ᱛᱮᱱᱟᱜ ᱠᱟᱛᱷᱟ ᱱᱚᱰᱮᱭ ᱞᱟᱹᱭᱮᱫ ᱠᱟᱱᱟ, ᱚᱱᱟᱜᱮ ᱯᱟᱲᱦᱟᱣ ᱠᱟᱛᱮ ᱵᱚᱱ ᱧᱮᱞᱟ᱾ ᱟᱨ ᱤᱱᱟᱹ ᱯᱚᱨᱮ ᱜᱮ ᱡᱟᱦᱟᱸ ᱫᱚ ᱯᱟᱲᱦᱟᱣ ᱯᱟᱲᱦᱟᱣ ᱛᱮᱜᱮ ᱡᱟᱦᱟᱸ ᱫᱚ ᱟᱵᱚᱣᱟᱜ ᱪᱮᱫ ᱡᱮ ᱠᱩᱠᱞᱤ ᱛᱮᱞᱟ ᱱᱚᱰᱮ ᱠᱷᱚᱱ ᱚᱠᱟ ᱞᱮᱠᱟᱱᱟᱜ ᱦᱮᱡ ᱫᱟᱲᱮᱭᱟᱜᱼᱟ, ᱚᱱᱟ ᱠᱚ ᱤᱫᱤ ᱠᱟᱛᱮ ᱜᱟᱯᱟᱞᱢᱟᱨᱟᱣ, ᱦᱮᱸ ᱥᱮ᱾ ᱟᱨ ᱱᱚᱣᱟ ᱞᱮᱠᱟ ᱛᱮᱜᱮ ᱟᱵᱚᱣᱟᱜ ᱡᱟᱦᱟᱸ ᱱᱚᱣᱟ ᱞᱟᱭᱤᱵᱷ ᱠᱞᱟᱥ ᱢᱟᱲᱟᱝ ᱥᱮᱫ ᱵᱚᱱ ᱤᱫᱤᱭᱟ, ᱦᱮᱸ ᱥᱮ᱾ ᱪᱚᱞᱚ ᱛᱚᱵᱮ ᱱᱚᱣᱟ ᱡᱟᱦᱟᱸ ᱞᱟᱭᱤᱵᱷ ᱠᱞᱟᱥ ᱠᱟᱱᱟ, ᱚᱱᱟ ᱵᱚᱱ ᱮᱛᱚᱦᱚᱵᱟ᱾ ᱟᱨ ᱡᱟᱦᱟᱸᱭ ᱟᱹᱣᱨᱤ ᱵᱚᱱ ᱡᱚᱭᱮᱱᱚᱜ ᱛᱟᱵᱚᱱᱟ ᱞᱟᱭᱤᱵᱷ ᱠᱞᱟᱥ ᱨᱮ, ᱞᱚᱜᱚᱱ ᱡᱚᱭᱮᱱᱚᱜ ᱛᱟᱵᱚᱱ ᱯᱮ, ᱦᱮᱸ ᱥᱮ᱾ ᱚᱱᱟ ᱞᱮᱠᱟᱛᱮ ᱞᱟᱭᱤᱵᱷ ᱠᱞᱟᱥ ᱫᱚ ᱮᱛᱚᱦᱚᱵ ᱦᱩᱭᱩᱜᱼᱟ᱾ ᱱᱚᱰᱮ ᱡᱟᱦᱟᱸ ᱢᱮᱱᱟᱜ ᱟᱠᱟᱫᱟ, ᱛᱚ ᱱᱤᱛᱚᱜ ᱱᱚᱣᱟ ᱛᱚ ᱱᱚᱛᱮ ᱱᱚᱣᱟ ᱠᱟᱹᱦᱱᱤ ᱯᱟᱲᱦᱟᱣ ᱵᱚᱱ ᱮᱛᱚᱦᱚᱵᱟ, ᱦᱮᱸ ᱥᱮ᱾ ᱛᱚ ᱪᱚᱞᱚ ᱛᱟᱦᱚᱞᱮ, ᱞᱟᱹᱭᱫᱟᱭ ᱢᱤᱫ ᱟᱛᱳ ᱨᱮ ᱠᱟᱛᱷᱟ ᱥᱚᱦᱨᱟᱭ ᱯᱚᱨᱚᱵᱽ ᱥᱮᱴᱮᱨ ᱟᱠᱟᱱᱟ᱾ ᱟᱨ ᱱᱮᱰᱟ ᱠᱚᱦᱚᱸ ᱱᱮᱰᱟ ᱵᱟᱲᱟ ᱟᱠᱟᱫᱟ᱾ ᱛᱚ, ᱱᱚᱰᱮ ᱡᱟᱦᱟᱸ ᱯᱳᱭᱞᱳ ᱨᱮ ᱯᱚᱨᱚᱵᱽ ᱵᱚᱱ ᱧᱮᱞ ᱫᱟᱲᱮᱭᱟᱜ ᱠᱟᱱᱟ, ᱢᱤᱫᱴᱟᱝ ᱪᱮᱫ ᱮ ᱞᱟᱹᱭᱮᱫ ᱠᱟᱱᱟ ᱡᱮ ᱯᱚᱨᱚᱵᱽ ᱨᱮᱱᱟᱜ ᱠᱟᱛᱷᱟ ᱡᱟᱦᱟᱸ ᱫᱚ ᱱᱚᱰᱮ ᱵᱟᱰᱟᱭ ᱧᱟᱢᱚᱜ ᱠᱟᱱᱟ, ᱦᱮᱸ ᱥᱮ? ᱢᱮᱱᱫᱚ ᱪᱮᱫ ᱚᱱᱟ ᱯᱚᱨᱚᱵᱽ, ᱢᱮᱱᱫᱚ ᱥᱚᱦᱨᱟᱭ ᱯᱚᱨᱚᱵᱽ ᱨᱮᱱᱟᱜ ᱵᱟᱠᱷᱨᱟ ᱛᱮ ᱱᱚᱰᱮ ᱯᱳᱭᱞᱳ ᱨᱮ ᱪᱮᱫ ᱞᱮᱫᱟᱭ, ᱱᱮᱣᱛᱟ ᱵᱟᱲᱟ ᱟᱠᱟᱫ ᱠᱚᱣᱟ ᱠᱚ ᱥᱮ ᱱᱮᱰᱟ ᱫᱤᱱ ᱦᱚᱸ ᱥᱮᱴᱮᱨ ᱟᱠᱟᱱᱟ, ᱡᱟᱦᱟᱸ ᱫᱚ ᱟᱵᱚᱣᱟᱜ ᱥᱟᱱᱛᱟᱲ ᱥᱟᱶᱛᱟ ᱨᱮ ᱡᱟᱦᱟᱸ ᱢᱤᱫᱴᱟᱝ ᱟᱹᱰᱤ ᱧᱩᱛᱩᱢᱟᱱᱟᱜ ᱯᱚᱨᱚᱵᱽ, ᱡᱟᱦᱟᱸ ᱫᱚ ᱥᱚᱦᱨᱟᱭ ᱠᱟᱱᱟ᱾ ᱚᱱᱟ ᱯᱚᱨᱚᱵᱽ ᱨᱮᱱᱟᱜ ᱠᱟᱛᱷᱟ ᱱᱚᱰᱮ ᱯᱳᱭᱞᱳ ᱨᱮ ᱞᱟᱹᱭᱮᱫ ᱠᱟᱱᱟᱭ᱾ ᱛᱟᱨᱯᱚᱨᱮ ᱚᱱᱟᱛᱮ ᱢᱚᱧᱡᱩᱨ ᱫᱚ ᱢᱤᱥᱨᱟᱛ ᱟᱡᱤᱛ ᱵᱟᱦᱟ ᱥᱚᱦᱨᱟᱭ ᱜᱤᱨᱟᱹ ᱥᱮᱴᱮᱨ ᱟᱫᱮᱭᱟ᱾ ᱫᱤᱱ ᱛᱟᱭᱠᱮᱱ ᱛᱟᱭᱚᱢ ᱠᱷᱟᱱ ᱟᱡᱤᱛ ᱵᱟᱦᱟ ᱫᱚ ᱡᱮ ᱦᱟᱺᱰᱤ ᱴᱩᱠᱩᱡ ᱥᱚᱞᱚᱢ ᱠᱟᱛᱮᱫ, ᱦᱮᱸ, ᱟᱡ ᱨᱮᱱ ᱵᱟᱨᱭᱟ ᱜᱤᱫᱽᱨᱟᱹ ᱟᱨ ᱡᱟᱶᱟᱭ ᱛᱮᱫ ᱮ ᱥᱚᱸᱜᱮ ᱠᱟᱛᱮᱫ ᱯᱚᱨᱚᱵᱽ ᱡᱚᱢᱮ ᱢᱚᱦᱰᱟᱣ ᱮᱱᱟ᱾ ᱛᱟᱦᱚᱞᱮ ᱱᱚᱰᱮ ᱡᱟᱦᱟᱸ ᱧᱮᱞᱚᱜ ᱠᱟᱱᱟ ᱡᱮ ᱱᱚᱰᱮ ᱡᱟᱦᱟᱸ ᱧᱩᱛᱩᱢ ᱵᱚᱱ ᱧᱟᱢᱮ ᱠᱟᱱᱟ ᱢᱤᱫᱴᱟᱝ ᱪᱚᱨᱤᱛ, ᱡᱮ ᱢᱚᱧᱡᱩᱛ, ᱦᱮᱸ ᱥᱮ, ᱢᱚᱧᱡᱩᱛ ᱟᱡ ᱢᱤᱥᱨᱟ᱾ ᱛᱟᱨ ᱢᱟᱱᱮ ᱢᱚᱧᱡᱩᱛ ᱫᱚ ᱦᱩᱭᱩᱜ ᱠᱟᱱᱟ ᱪᱤᱠᱟᱹ ᱠᱟᱱᱟᱭ ᱡᱮ ᱢᱚᱧᱡᱩᱛᱟᱜ ᱠᱟᱛᱷᱟ ᱜᱮ ᱱᱚᱰᱮ ᱠᱤᱱᱛᱩ ᱞᱟᱹᱭᱚᱜ ᱠᱟᱱᱟ, ᱦᱮᱸ ᱥᱮ᱾ ᱛᱚ ᱩᱱᱤ ᱪᱤᱠᱟᱹ ᱠᱮᱫᱟᱭ ᱡᱮ ᱚᱸᱰᱮ ᱠᱷᱚᱱ ᱥᱮᱴᱮᱨ ᱨᱮᱱᱟᱜ ᱡᱟᱦᱟᱸ ᱱᱮᱣᱛᱟ ᱵᱟᱨᱮ ᱨᱮᱱᱟᱜ ᱠᱟᱛᱷᱟ ᱥᱮᱴᱮᱨᱮᱱ ᱠᱷᱟᱱ ᱟᱫᱚ ᱚᱸᱰᱮ ᱠᱤᱱᱛᱩ ᱠᱚ ᱪᱤᱠᱟᱹ ᱠᱮᱫᱟᱭ ᱡᱮ ᱵᱟᱨᱭᱟ ᱜᱤᱫᱽᱨᱟᱹ, ᱡᱟᱶᱟᱭ ᱛᱮᱫ ᱟᱨ ᱥᱚᱸᱜᱮ ᱠᱟᱛᱮᱫ ᱯᱚᱨᱚᱵᱽ ᱡᱚᱢᱮ ᱢᱚᱦᱰᱟᱣ ᱮᱱᱟ᱾ ᱢᱮᱱᱫᱚ ᱡᱟᱦᱟᱸ ᱫᱚ ᱢᱚᱧᱡᱩᱛ ᱪᱤᱠᱟᱹᱭᱮᱱᱟ, ᱟᱡ ᱫᱟᱫᱟ ᱛᱟᱠᱚ ᱴᱷᱮᱱ ᱠᱷᱚᱱ ᱡᱟᱦᱟᱸ ᱫᱚ ᱥᱚᱦᱨᱟᱭ ᱯᱚᱨᱚᱵᱽ ᱨᱮᱱᱟᱜ ᱱᱮᱣᱛᱟ ᱦᱮᱡ ᱟᱠᱟᱱᱟ᱾ ᱛᱚ ᱚᱱᱟ ᱞᱮᱠᱟᱛᱮ ᱡᱮ ᱟᱡ ᱨᱮᱱ ᱜᱤᱫᱟᱹᱨ ᱯᱤᱫᱟᱹᱨ ᱟᱛᱮᱫ ᱮ ᱪᱟᱞᱟᱣ ᱢᱚᱦᱰᱟᱣ ᱮᱱᱟᱭ᱾ ᱟᱫᱚ ᱟᱯᱟᱵᱟᱨᱮ ᱚᱲᱟᱜ ᱠᱷᱚᱱ ᱢᱤᱫ ᱫᱤᱱ ᱦᱚᱲ ᱜᱟᱱ ᱥᱤᱸᱜᱟᱹ ᱨᱮᱠᱚ ᱛᱷᱟᱣ ᱵᱟᱲᱟᱭᱮᱱᱟ᱾ ᱠᱷᱟᱱ ᱫᱚᱥᱟᱨ ᱦᱤᱞᱳᱜ ᱟᱹᱰᱤ ᱥᱮᱛᱟᱜ ᱨᱮ ᱟᱨᱦᱚᱸ ᱠᱚ ᱢᱚᱦᱰᱟᱭᱮᱱᱟ᱾ ᱛᱟᱦᱞᱮ ᱪᱟᱞᱟᱜ ᱦᱚᱨ ᱨᱮᱜᱮ ᱢᱤᱫᱴᱟᱝ ᱡᱟᱦᱟᱸ ᱫᱚ ᱚᱸᱰᱮ ᱞᱟᱹᱭᱮᱫ ᱛᱟᱦᱮᱸᱫ ᱠᱚ ᱡᱮ ᱢᱤᱫᱴᱟᱝ ᱚᱠᱟ ᱨᱮᱠᱚ ᱴᱷᱟᱶ ᱞᱮᱱᱟ, ᱥᱟᱺᱜᱤᱧ ᱨᱮᱠᱚ ᱴᱷᱟᱶ ᱵᱟᱲᱟᱭᱮᱱ ᱠᱷᱟᱱ, ᱦᱮᱸ, ᱚᱸᱰᱮ ᱠᱚ ᱴᱷᱟᱶ ᱞᱮᱱᱟ᱾ ᱛᱟᱨᱯᱚᱨ ᱚᱸᱰᱮ ᱠᱷᱚᱱ ᱠᱚ ᱟᱨᱦᱚᱸ ᱠᱚ ᱪᱤᱠᱟᱹᱭᱮᱱᱟ, ᱪᱟᱞᱟᱣ ᱮᱱᱟ ᱠᱚ᱾ ᱥᱮᱱ ᱥᱮᱴᱮᱨ ᱠᱚ ᱞᱟᱜᱟᱱ ᱛᱮ ᱢᱤᱫ ᱛᱷᱟᱹᱭ ᱨᱮ ᱛᱷᱚᱲᱟ ᱜᱟᱱ ᱡᱤᱨᱟᱹᱣ ᱱᱟᱠᱚ ᱟᱨ ᱜᱚᱴᱟ ᱠᱮᱫᱟ᱾ ᱟᱨ ᱚᱸᱰᱮ ᱫᱚ ᱢᱤᱫᱴᱮᱱ ᱟᱡᱽᱜᱟᱲ ᱩᱞ ᱫᱟᱨᱮ ᱛᱟᱦᱮᱸ ᱠᱟᱱᱟ᱾ ᱦᱮᱸ ᱥᱮ, ᱩᱱᱠᱩ ᱛᱟᱨ ᱢᱟᱱᱮ ᱡᱤᱨᱟᱹᱣ ᱡᱤᱨᱟᱹᱣ ᱠᱚ ᱪᱟᱞᱟᱜ ᱠᱟᱱᱟ ᱡᱮ ᱡᱟᱦᱟᱸ ᱨᱮ ᱱᱮᱣᱛᱟ ᱵᱟᱨᱮᱛᱮ, ᱥᱚᱨᱦᱟᱭ ᱯᱚᱨᱚᱵᱽ ᱨᱮᱱᱟᱜ ᱱᱮᱣᱛᱟ ᱦᱮᱡ ᱟᱠᱟᱫ ᱠᱚᱣᱟ᱾ ᱩᱱᱠᱩ ᱠᱤᱱᱛᱩ ᱪᱟᱞᱟᱜ ᱪᱟᱞᱟᱜ ᱛᱮ ᱦᱟᱸᱰᱮ ᱱᱟᱰᱮ ᱠᱚ ᱡᱤᱨᱟᱹᱜ ᱠᱟᱱᱟ, ᱚᱸᱰᱮ ᱠᱚ ᱛᱟᱦᱮᱸ ᱠᱟᱱᱟ᱾ ᱟᱵᱟᱨ ᱟᱨᱚ ᱚᱸᱰᱮ ᱠᱷᱚᱱᱟᱜ ᱡᱟᱦᱟᱸ ᱟᱨᱚ ᱱᱚᱰᱮ ᱠᱚ ᱡᱤᱨᱟᱹᱜ ᱠᱟᱱᱟ ᱡᱮ ᱚᱠᱟᱨᱮ ᱩᱞ ᱫᱟᱨᱮ ᱴᱷᱮᱱ, ᱦᱮᱸ ᱥᱮ᱾ ᱛᱚ ᱪᱟᱞᱟᱣ ᱯᱚᱨᱮ ᱛᱮ ᱪᱤᱠᱟᱹᱭᱮᱱᱟ ᱠᱚ ᱡᱮ ᱡᱤᱨᱟᱹᱣ ᱮᱱᱟ ᱚᱸᱰᱮ ᱠᱚ ᱢᱤᱫᱴᱮᱱ ᱟᱡᱽᱜᱟᱲ, ᱢᱟᱱᱮ ᱟᱹᱰᱤ ᱢᱟᱨᱟᱝ ᱩᱞ ᱫᱟᱨᱮ ᱛᱟᱦᱮᱸ ᱠᱟᱱᱟ᱾ ᱟᱨ ᱚᱱᱟ ᱫᱟᱨᱮ ᱵᱩᱴᱟᱹ ᱨᱮᱠᱚ ᱫᱩᱲᱩᱵ ᱮᱱᱟ᱾ ᱚᱸᱰᱮ ᱫᱩᱲᱩᱵ ᱡᱤᱨᱟᱹᱣ ᱢᱤᱫ ᱜᱷᱩᱲᱤᱡ ᱠᱷᱟᱱ ᱜᱮ ᱡᱟᱶᱟᱭ ᱛᱮᱫ ᱵᱩᱫᱷᱚᱱ, ᱵᱩᱫᱷᱚᱱ, ᱛᱟᱦᱞᱮ ᱱᱚᱸᱰᱮ ᱫᱚ ᱵᱚᱞᱛᱮ ᱢᱚᱧᱡᱩ ᱡᱟᱶᱟᱭ ᱡᱟᱦᱟᱸ ᱧᱩᱛᱩᱢ ᱧᱮᱞᱚᱜ ᱠᱟᱱᱟ, ᱡᱮ ᱵᱩᱫᱷᱚᱱ ᱵᱚᱱ ᱵᱟᱰᱟᱭ ᱧᱟᱢᱮ ᱠᱟᱱᱟ, ᱫᱚ ᱫᱩᱲᱩᱵ ᱟᱠᱟᱱ ᱛᱮᱜᱮ ᱜᱟᱢᱪᱷᱟ ᱟᱴᱮᱫ ᱠᱟᱛᱮᱭ ᱜᱤᱛᱤᱡ ᱮᱱᱟ᱾ ᱟᱨ ᱢᱤᱫ ᱜᱷᱟᱹᱲᱤᱡ ᱠᱷᱟᱱ ᱜᱮ ᱢᱮᱫ ᱫᱚ ᱪᱤᱠᱟᱹᱭᱮᱱᱟ? ᱦᱟᱹᱨᱩᱵ ᱮᱱᱟ, ᱢᱮᱱᱫᱚ ᱡᱟᱹᱯᱤᱫ ᱠᱮᱫᱟᱭ᱾ ᱛᱚ ᱚᱠᱟ ᱠᱚ ᱡᱤᱨᱟᱹᱣ ᱟᱠᱟᱱ ᱫᱟᱨᱮ ᱥᱩᱨ ᱨᱮ ᱢᱤᱫᱴᱮᱱ ᱠᱩᱦᱟᱹ ᱫᱟᱨᱮ ᱛᱟᱦᱮᱸ ᱠᱟᱱᱟ᱾ ᱠᱟᱹᱦᱩ ᱫᱟᱨᱮ, ᱟᱪᱪᱷᱟ, ᱠᱟᱹᱦᱩ ᱫᱟᱨᱮ ᱵᱚᱱ ᱞᱟᱹᱭᱮᱫ ᱠᱟᱱᱟ᱾ ᱛᱚ ᱚᱱᱟ ᱨᱮᱭᱟᱜ ᱢᱤᱫᱴᱮᱱ ᱰᱟᱹᱨ ᱫᱚ ᱟᱹᱰᱤ ᱢᱚᱡᱽ ᱪᱤᱠᱟᱹ ᱪᱮᱬᱮ ᱟᱵᱚᱜ ᱡᱩᱛᱩᱜ ᱞᱮᱠᱟ ᱟᱠᱚ ᱠᱚ ᱡᱤᱨᱟᱹᱣ ᱟᱠᱟᱱ ᱱᱟᱠᱷᱟ ᱨᱮᱜᱮ ᱢᱮᱱᱟᱜᱼᱟ᱾ ᱟᱨ ᱚᱱᱟ ᱫᱟᱨᱮ ᱫᱚ ᱵᱟᱨᱭᱟ ᱢᱟᱞᱟ ᱯᱨᱚᱛᱟᱢ ᱠᱤᱱ ᱟᱵ ᱟᱠᱟᱱ ᱟᱨ ᱟᱥᱡᱤᱛ ᱵᱟᱦᱟ ᱥᱮᱫ ᱜᱮᱠᱤᱱ ᱥᱟᱢᱟᱝ ᱟᱠᱟᱫᱟ, ᱟᱥᱡᱤᱛ ᱵᱟᱦᱟ ᱥᱮᱫ, ᱦᱮᱸᱥᱮ᱾ ᱛᱚ ᱱᱚᱰᱮ ᱡᱟᱦᱟᱸ ᱫᱚ ᱢᱤᱫᱴᱟᱝ ᱟᱴ ᱯᱤᱥ ᱟᱥᱡᱤᱛ ᱵᱟᱦᱟ ᱥᱮᱫ ᱜᱮᱠᱤᱱ ᱥᱟᱢᱟᱝ ᱟᱠᱟᱫᱟ᱾ ᱛᱚ ᱱᱚᱰᱮ ᱡᱟᱦᱟᱸ ᱫᱚ ᱢᱤᱫᱴᱟᱝ ᱱᱚᱰᱮ ᱦᱚᱸ ᱵᱚᱱ ᱧᱮᱞ ᱮᱫᱟ, ᱛᱟᱦᱞᱮ ᱱᱩᱭ ᱫᱚ ᱟᱥᱡᱤᱛ ᱦᱚᱸ ᱠᱤᱱᱛᱩ ᱟᱥᱡᱤᱛ ᱦᱚᱸ ᱢᱤᱫᱴᱟᱝ ᱪᱤᱠᱟᱹ ᱠᱟᱱᱟᱭ, ᱢᱟᱱᱮ ᱥᱚᱨᱤᱛᱟᱜ ᱧᱩᱛᱩᱢ ᱠᱟᱱᱟ, ᱚᱸᱰᱮ ᱡᱟᱦᱟᱸ ᱵᱚᱱ ᱵᱟᱰᱟᱭ ᱧᱟᱢ ᱫᱟᱲᱮᱭᱟᱜ ᱠᱟᱱᱟ, ᱛᱟᱦᱞᱮ ᱩᱱᱤ ᱥᱮᱫ ᱠᱤᱱ ᱥᱟᱢᱟᱝ ᱟᱠᱟᱫᱟ, ᱦᱮᱸᱥᱮ᱾ ᱞᱟᱹᱭ ᱞᱟᱦᱟ ᱡᱟᱹᱨᱩᱲᱟ ᱡᱮ ᱟᱥᱡᱤᱛ ᱫᱚ ᱠᱟᱛᱷᱟ ᱪᱮᱬᱮ ᱠᱚᱣᱟᱜ ᱨᱚᱲ ᱦᱚᱸ ᱵᱩᱡᱷᱟᱹᱣ ᱫᱟᱲᱮᱭᱟᱜ ᱠᱟᱱ ᱛᱟᱦᱮᱸ ᱠᱟᱱᱟ᱾ ᱞᱟᱹᱭ ᱠᱟᱱᱟ ᱡᱮ ᱟᱦᱡᱤᱫ ᱵᱟᱦᱟ ᱫᱚ ᱠᱤᱱᱛᱩ ᱩᱱᱤ ᱪᱤᱠᱟᱹ ᱠᱟᱱᱟ ᱡᱮ ᱪᱮᱬᱮ ᱠᱚᱣᱟᱜ ᱨᱚᱲ ᱨᱚᱯᱚᱲ ᱦᱚᱸ ᱠᱤᱱᱛᱩᱭ ᱵᱟᱰᱟᱭ ᱫᱟᱲᱮᱭᱟᱜ ᱛᱟᱦᱮᱸ ᱠᱟᱱᱟ ᱪᱮᱫ ᱠᱚ ᱟᱨ ᱜᱟᱞᱢᱟᱨᱟᱣ ᱮᱫᱟ ᱪᱮᱬᱮ ᱠᱚ, ᱦᱮᱸ, ᱪᱮᱫᱠᱟ ᱪᱮᱫ, ᱡᱩᱫᱤ ᱠᱚ ᱨᱟᱜᱟ ᱡᱮ ᱚᱱᱟ ᱨᱟᱜ ᱨᱮᱱᱟᱜ ᱢᱟᱱᱮ ᱦᱚᱸ ᱠᱤᱱᱛᱩ ᱩᱱᱤ ᱵᱩᱡᱷᱟᱹᱣ ᱫᱟᱲᱮᱭᱟᱜᱼᱟᱭ, ᱦᱮᱸ ᱥᱮ᱾ ᱟᱫᱚ ᱩᱱᱠᱤᱱ ᱢᱟᱞᱟ ᱯᱚᱛᱟᱢ ᱫᱚ ᱜᱟᱞᱢᱟᱨᱟᱣ ᱠᱤᱱ ᱮᱦᱚᱵ ᱠᱮᱫᱟ, ᱦᱮᱸ ᱥᱮ᱾ ᱟᱹᱰᱤᱭᱟᱹ ᱯᱚᱛᱟᱢ ᱫᱚᱭ ᱪᱮᱫ ᱠᱮᱫᱟ, ᱢᱮᱱ ᱮᱫᱟ, ᱱᱚᱝᱠᱟ ᱦᱚᱲ ᱫᱚ ᱯᱚᱨᱚᱵᱽ ᱡᱚᱢ ᱠᱚ ᱢᱚᱰᱷᱟᱜ ᱠᱟᱱᱟ ᱟᱨ ᱢᱚᱱᱮᱨᱮ ᱟᱹᱰᱤ ᱨᱟᱹᱥᱠᱟᱹ ᱡᱟᱹᱱᱤᱡ ᱠᱚ ᱟᱹᱭᱠᱟᱹᱣ ᱮᱫᱟ᱾ ᱢᱮᱱᱠᱷᱟᱱ ᱵᱮᱪᱟᱨᱟ ᱵᱟᱠᱚ ᱵᱟᱰᱟᱭᱟ ᱡᱮ ᱢᱩᱦᱤᱱ ᱠᱚ ᱥᱮᱱ ᱧᱟᱢ ᱡᱚᱱᱟ ᱢᱮᱱᱛᱮ᱾ ᱢᱩᱦᱤᱢ ᱢᱟᱱᱮ ᱡᱟᱦᱟᱸ ᱢᱤᱫᱴᱟᱝ ᱱᱚᱰᱮ ᱪᱤᱛᱟᱹᱨ ᱠᱟᱱᱟ ᱡᱮ ᱡᱟᱦᱟᱸ ᱱᱚᱰᱮ ᱞᱟᱹᱭᱮᱫ ᱠᱟᱱᱟᱭ ᱡᱮ ᱪᱮᱬᱮ ᱡᱟᱦᱟᱸ ᱠᱤᱱ ᱜᱚᱞᱯᱷᱚᱭᱮᱫ ᱠᱟᱱᱟ, ᱢᱮᱱᱫᱚ ᱟᱹᱰᱤᱭᱟᱹ ᱯᱚᱛᱟᱢ ᱥᱮ ᱨᱮᱸᱜᱟ ᱯᱚᱛᱟᱢ ᱟᱵ ᱠᱟᱛᱮᱫ, ᱡᱮ ᱟᱨ ᱩᱱᱠᱤᱱ ᱱᱚᱰᱮ ᱡᱟᱦᱟᱸ ᱫᱚ ᱤᱱᱵᱷᱟᱨᱴᱮᱰ ᱠᱚᱢᱟ ᱞᱟᱭᱤᱱ ᱨᱮ ᱢᱮᱱᱟᱜ ᱟᱠᱟᱫᱟ, ᱡᱮ ᱱᱚᱣᱟ ᱠᱤᱱᱛᱩ ᱵᱷᱮᱨᱤ ᱤᱢᱯᱚᱨᱴᱮᱱᱴ ᱞᱟᱭᱤᱱ ᱠᱟᱱᱟ, ᱡᱟᱦᱟᱸ ᱫᱚ ᱱᱚᱰᱮ ᱱᱚᱣᱟ ᱠᱟᱹᱦᱱᱤ ᱛᱟᱞᱟ ᱛᱮᱜᱮ ᱵᱟᱰᱟᱭ ᱧᱟᱢ ᱫᱟᱠᱚ ᱡᱮ ᱱᱚᱰᱮ ᱡᱟᱦᱟᱸ ᱨᱮᱠᱚ ᱡᱤᱨᱟᱹᱣ ᱟᱠᱟᱱᱟ ᱱᱩᱠᱩ ᱦᱚᱲ, ᱦᱮᱸ ᱥᱮ᱾ ᱱᱩᱠᱩ ᱡᱮ ᱚᱸᱰᱮ ᱟᱹᱰᱤ ᱢᱚᱱᱮᱭ ᱫᱟᱠᱚ ᱡᱮ ᱨᱟᱹᱥᱠᱟᱹ ᱞᱟᱹᱜᱤᱫ ᱛᱮ ᱯᱚᱨᱚᱵᱽ ᱥᱚᱨᱦᱟᱭ ᱮᱱᱮᱡ ᱠᱚ ᱪᱟᱞᱟᱜ ᱠᱟᱱᱟ, ᱢᱮᱱᱠᱷᱟᱱ ᱱᱩᱭ ᱪᱮᱬᱮᱭᱟᱜ ᱡᱟᱦᱟᱸ ᱠᱟᱛᱷᱟ ᱜᱟᱯᱟᱞᱢᱟᱨᱟᱣ ᱛᱮ ᱡᱟᱦᱟᱸ ᱫᱚ ᱚᱱᱟ ᱫᱚ ᱠᱤᱱᱛᱩ ᱚᱠᱚᱭ ᱵᱩᱡᱷᱟᱹᱣ ᱫᱟᱲᱮᱭᱟᱜ ᱠᱟᱱᱟ? ᱟᱡᱤᱛ ᱵᱟᱦᱟ ᱛᱮᱫ, ᱦᱮᱸ, ᱟᱡᱤᱛ ᱵᱟᱦᱟ᱾ ᱛᱚ ᱩᱱᱤ ᱵᱩᱡᱷᱟᱹᱣ ᱫᱟᱲᱮᱭᱟᱜ ᱠᱟᱱᱟᱭ ᱡᱮ ᱪᱮᱬᱮ ᱪᱮᱫ ᱠᱤᱱ ᱢᱮᱱᱮᱫ ᱠᱟᱱᱟ᱾ ᱩᱱᱠᱩ ᱫᱚ ᱞᱟᱹᱭᱫᱟᱭ ᱱᱩᱠᱩ ᱡᱮᱠᱚ ᱪᱟᱞᱟᱜ ᱠᱟᱱᱟ ᱚᱸᱰᱮ ᱠᱤᱱᱛᱩ ᱨᱟᱹᱥᱠᱟᱹ ᱞᱟᱹᱜᱤᱫ ᱛᱮ ᱠᱤᱱᱛᱩ ᱵᱟᱝ, ᱛᱟᱨ ᱵᱤᱯᱚᱨᱤᱛ ᱠᱤᱱᱛᱩ ᱚᱸᱰᱮ ᱱᱩᱠᱩ ᱵᱟᱠᱚ ᱵᱩᱡᱽ ᱫᱟᱲᱮᱭᱟᱜ ᱠᱟᱱᱟ ᱡᱮ ᱚᱸᱰᱮ ᱢᱩᱦᱤᱢ ᱨᱮᱠᱚ ᱯᱟᱲᱟᱜᱼᱟ ᱥᱮ ᱢᱩᱦᱤᱢ ᱢᱤᱫᱴᱟᱝ ᱚᱱᱠᱟᱱᱟᱜ ᱜᱷᱚᱴᱚᱱᱟ ᱜᱷᱚᱴᱟᱜᱼᱟ, ᱦᱮᱸ ᱥᱮ᱾ ᱤᱱᱟᱹ ᱯᱚᱨᱮ ᱮᱸᱜᱟ ᱪᱮᱬᱮᱭ ᱢᱮᱱ ᱠᱮᱫᱟ, ᱮᱸᱜᱟ ᱪᱮᱬᱮᱭ ᱢᱮᱱ ᱠᱮᱫᱟ ᱡᱮ ᱪᱮᱫ ᱮ ᱞᱟᱹᱭᱮᱫᱟ ᱡᱮ ᱪᱮᱫ ᱞᱮᱠᱟᱱ ᱢᱩᱦᱤᱢ ᱢᱟᱥᱮ ᱞᱟᱹᱭ ᱢᱮ ᱵᱷᱟᱞᱟ᱾ ᱛᱚ ᱟᱹᱰᱤᱭᱟᱹ ᱪᱮᱬᱮ ᱴᱷᱮᱱᱮ ᱠᱩᱞᱤ ᱡᱚᱱᱚᱜ ᱠᱟᱱᱟ ᱡᱮ ᱟᱢ ᱡᱮᱢ ᱞᱟᱹᱭᱮᱫ ᱠᱟᱱᱟ ᱢᱩᱦᱤᱢ ᱨᱮᱠᱚ ᱯᱟᱲᱟᱜᱼᱟ ᱱᱩᱠᱩ ᱡᱟᱦᱟᱸᱭ ᱠᱚ ᱪᱟᱞᱟᱜ ᱠᱟᱱᱟ, ᱛᱟᱦᱚᱞᱮ ᱪᱮᱫ ᱞᱮᱠᱟᱱ ᱢᱩᱦᱤᱢ ᱠᱟᱱᱟ, ᱦᱮᱸ ᱥᱮ, ᱵᱟ ᱪᱮᱫ ᱞᱮᱠᱟᱱ ᱢᱩᱦᱤᱢ ᱨᱮᱠᱚ ᱧᱩᱨ ᱫᱟᱲᱮᱭᱟᱜᱼᱟ᱾ ᱟᱹᱰᱤᱭᱟᱹ ᱞᱟᱹᱭ ᱠᱮᱫᱟ, ᱞᱟᱹᱭ ᱫᱚᱢ ᱞᱟᱹᱭ ᱠᱮᱢᱟ ᱜᱮᱭᱟ, ᱟᱫᱚ ᱯᱟᱥᱮᱡ ᱡᱟᱦᱟᱸᱭ ᱛᱟᱦᱮᱢ ᱞᱟᱹᱭ, ᱦᱮᱸ, ᱡᱟᱦᱟᱸ ᱛᱟᱦᱮᱢ ᱞᱟᱹᱭ᱾ ᱛᱚ ᱤᱱᱠᱟᱹ ᱠᱮᱫᱟ, ᱵᱟᱱᱟ, ᱵᱟᱝ ᱛᱮᱫ ᱜᱤᱧ ᱞᱟᱹᱭᱟ᱾ ᱢᱮᱱᱫᱚ ᱫᱚ ᱵᱟᱭ ᱞᱟᱹᱭᱟ᱾ ᱛᱚ ᱚᱸᱰᱮ ᱞᱟᱹᱭ ᱠᱮᱫᱟ, ᱥᱟᱹᱨᱤ ᱜᱮ ᱛᱚ? ᱞᱟᱹᱭᱫᱟ, ᱦᱮᱸ ᱮᱸᱜᱟ, ᱦᱮᱸ, ᱥᱟᱹᱨᱤ ᱥᱟᱹᱨᱤ ᱫᱷᱚᱨᱚᱢ ᱫᱷᱚᱨᱚᱢ ᱚᱱᱠᱟᱱᱟᱜ ᱠᱟᱛᱷᱟ ᱞᱟᱹᱭᱫᱟᱭ ᱮᱸᱜᱟ᱾ ᱚᱸᱰᱮ ᱞᱟᱹᱭᱫᱟ, ᱟᱪᱪᱷᱟ, ᱛᱚᱵᱮ ᱞᱟᱹᱭᱟᱢᱟ, ᱛᱮᱦᱮᱧ ᱧᱤᱫᱟᱹ ᱟᱡᱤᱛ ᱨᱮᱱ ᱫᱟᱫᱟ ᱛᱮᱫ ᱢᱚᱧᱡᱩᱨ ᱫᱚ ᱵᱤᱱ ᱜᱮᱨᱛᱮᱭ ᱜᱩᱡᱩᱜᱼᱟ, ᱟᱨ ᱱᱚᱣᱟ ᱫᱚ ᱡᱟᱦᱟᱸᱭ ᱵᱟᱹᱭᱨᱤ ᱦᱚᱲᱟᱜ ᱠᱷᱮᱞ ᱠᱟᱱᱟ᱾ ᱛᱟᱦᱚᱞᱮ ᱱᱚᱰᱮ ᱞᱟᱹᱭᱫᱟ ᱢᱚᱧᱡᱩᱨ ᱡᱟᱦᱟᱸ ᱫᱚ ᱟᱡ ᱫᱟᱫᱟ ᱛᱟᱠᱚ ᱴᱷᱮᱱᱮ ᱪᱟᱞᱟᱜ ᱠᱟᱱᱟ, ᱡᱮ ᱱᱮᱣᱛᱟ ᱟᱠᱟᱫ ᱠᱚᱣᱟᱭ ᱥᱚᱦᱨᱟᱭ ᱯᱚᱨᱚᱵᱽ ᱨᱮ᱾ ᱛᱟᱦᱚᱞᱮ ᱚᱸᱰᱮ ᱪᱤᱠᱟᱹᱜᱼᱟᱭ ᱡᱮ ᱩᱱᱤ ᱜᱮ ᱠᱤᱱᱛᱩ ᱦᱟᱸᱜ ᱵᱤᱧ ᱜᱮᱨ ᱛᱮ ᱜᱩᱡᱩᱜᱼᱟᱭ, ᱱᱚᱝᱠᱟᱱᱟᱜ ᱠᱟᱛᱷᱟ ᱱᱚᱰᱮ ᱫᱚ ᱟᱹᱸᱰᱭᱟᱹ ᱪᱮᱬᱮᱭ ᱞᱟᱹᱭᱮᱫ ᱠᱟᱱᱟ, ᱥᱮ ᱮᱸᱜᱟ ᱪᱮᱬᱮ ᱴᱷᱮᱱ ᱚᱱᱟ ᱠᱟᱛᱷᱟᱭ ᱥᱚᱫᱚᱨᱮᱫ ᱠᱟᱱᱟ᱾ ᱛᱚ ᱱᱚᱝᱠᱟᱱᱟᱜ ᱠᱟᱛᱷᱟ ᱠᱟᱱᱟ ᱡᱟᱦᱟᱸ ᱫᱚ ᱱᱚᱰᱮᱭ ᱞᱟᱹᱭᱮᱫᱟ, ᱦᱮᱸ ᱥᱮ, ᱟᱹᱸᱰᱭᱟᱹ ᱪᱮᱬᱮ᱾ ᱛᱟᱨᱯᱚᱨᱮ ᱪᱮᱫ ᱞᱟᱹᱭᱫᱟᱭ? ᱛᱟᱨᱯᱚᱨᱮ ᱪᱮᱫ ᱞᱟᱹᱭᱫᱟᱭ ᱮᱸᱜᱟ, ᱟᱫᱚ ᱛᱚᱵᱮ ᱟᱹᱰᱤ ᱵᱷᱟᱵᱽᱱᱟ ᱨᱮᱠᱚ ᱯᱟᱲᱟᱜ ᱫᱚ᱾ ᱱᱚᱝᱠᱟᱱ ᱯᱚᱨᱚᱵᱽ ᱫᱤᱱ ᱨᱮ ᱚᱠᱟ ᱨᱟᱹᱥᱠᱟᱹ ᱟᱨ ᱟᱥᱠᱮᱛ ᱛᱮᱠᱚ ᱪᱟᱞᱟᱣᱱᱟ᱾ ᱦᱮᱸ ᱥᱮ, ᱟᱥᱠᱮᱛ ᱛᱮᱠᱚ ᱪᱤᱠᱟᱹᱜᱼᱟ, ᱪᱟᱞᱟᱜ ᱠᱟᱱ ᱚᱱᱟ ᱨᱮᱭᱟᱜ ᱫᱚᱵᱨᱚ ᱪᱮᱫ ᱵᱷᱟᱨᱣᱟᱱ ᱛᱮ ᱨᱩᱣᱟᱹᱲᱚᱜ ᱦᱩᱭᱩᱜ ᱛᱟᱠᱚᱣᱟ᱾ ᱦᱮᱸ ᱥᱮ, ᱛᱤᱱᱟᱹᱜ ᱰᱟᱹᱵᱽᱨᱟᱹᱣ ᱵᱷᱟᱨᱣᱟᱱ ᱛᱮ ᱨᱩᱣᱟᱹᱲᱚᱜ ᱦᱩᱭᱩᱜ ᱛᱟᱠᱚᱣᱟ, ᱡᱟᱦᱟᱸ ᱫᱚ ᱢᱤᱫᱴᱟᱝ ᱫᱩᱠ ᱟᱱᱟᱜ ᱤᱭᱟᱹᱨᱮ ᱡᱚᱵᱮ ᱠᱟᱛᱮ ᱠᱤᱱᱛᱩ ᱟᱠᱚ ᱨᱩᱣᱟᱹᱲ ᱦᱤᱡᱩᱜ ᱦᱩᱭᱩᱜ ᱛᱟᱠᱚᱣᱟ᱾ ᱡᱟᱦᱟᱸ ᱫᱚ ᱠᱤᱱᱛᱩ ᱱᱚᱰᱮ ᱫᱚ ᱢᱤᱫᱴᱟᱝ ᱡᱟᱦᱟᱸ ᱫᱚ ᱯᱨᱚᱛᱤᱴᱤ ᱞᱟᱹᱜᱤᱫ ᱤᱱᱵᱷᱟᱨᱴᱮᱰ ᱟᱱᱰᱟᱨᱞᱟᱭᱤᱱ ᱠᱩᱠᱞᱤ ᱞᱮᱠᱟᱛᱮ, ᱦᱮᱸ ᱥᱮ, ᱡᱟᱦᱟᱸ ᱫᱚ ᱱᱚᱰᱮ ᱟᱹᱲᱤᱭᱟᱹ ᱯᱚᱛᱟᱢ ᱟᱨ ᱮᱸᱜᱟ ᱯᱚᱛᱟᱢ ᱠᱤᱱ ᱪᱤᱠᱟᱹᱭᱮᱫ ᱠᱟᱱᱟ, ᱜᱟᱞᱢᱟᱨᱟᱣᱮᱫ ᱠᱟᱱᱟ᱾ ᱟᱨ ᱚᱱᱟ ᱠᱟᱛᱷᱟ ᱫᱚ ᱚᱠᱚᱭ ᱟᱸᱡᱚᱢᱮᱫ ᱠᱟᱱᱟ? ᱟᱡᱤᱛ ᱵᱟᱦᱟ, ᱡᱟᱦᱟᱸ ᱫᱚ ᱩᱱᱤ ᱪᱮᱬᱮ ᱪᱤᱯᱨᱩᱫ ᱠᱚᱣᱟᱜ ᱨᱚᱲ ᱠᱚ ᱠᱤᱱᱛᱩ ᱥᱮ ᱟᱲᱟᱝ ᱠᱚᱭ ᱵᱩᱡᱷᱟᱹᱣ ᱫᱟᱲᱮᱭᱟᱜᱼᱟ, ᱚᱱᱟ ᱨᱮᱱᱟᱜ ᱢᱟᱱᱮ ᱪᱮᱫ ᱠᱟᱱᱟ᱾ ᱛᱚ ᱚᱱᱟ ᱞᱮᱠᱟᱛᱮ ᱱᱚᱰᱮ ᱟᱹᱰᱤ ᱯᱚᱛᱟᱢᱟᱜ ᱜᱟᱞᱢᱟᱨᱟᱣ ᱵᱚᱱ ᱟᱸᱡᱚᱢ ᱠᱮᱫᱟ᱾ ᱟᱨ ᱱᱚᱰᱮ ᱛᱟᱨᱯᱚᱨᱮ ᱚᱸᱰᱮ ᱪᱮᱫ ᱞᱟᱹᱭᱫᱟᱭ? ᱦᱮᱸ, ᱮᱱᱟ ᱮᱱᱛᱮ ᱢᱤᱫ ᱜᱷᱟᱹᱲᱤᱡ ᱵᱟᱱᱟᱨ ᱪᱮᱬᱮ ᱠᱤᱱ ᱛᱷᱤᱨ ᱦᱟᱯᱮᱭᱮᱱᱟ᱾ ᱟᱡᱤᱛ ᱦᱚᱸ ᱢᱚᱱ ᱜᱩᱨᱤᱡ ᱩᱱᱠᱤᱱ ᱪᱮᱬᱮ ᱠᱤᱱᱟᱜ ᱡᱚᱛᱚ ᱠᱟᱛᱷᱟᱭ ᱢᱚᱱ ᱞᱟᱜᱟᱣ ᱠᱟᱛᱮᱭ ᱟᱸᱡᱚᱢ ᱟᱠᱟᱫ ᱛᱟᱦᱮᱸ ᱠᱟᱱᱟ᱾ ᱛᱟᱦᱚᱞᱮ ᱱᱩᱠᱤᱱ ᱪᱮᱬᱮ ᱡᱮ ᱡᱟᱦᱟᱸ ᱠᱤᱱ ᱜᱟᱞᱢᱟᱨᱟᱣᱮᱫ ᱛᱟᱦᱮᱸ ᱠᱟᱱᱟ, ᱯᱚᱛᱟᱢ, ᱟᱹᱰᱤ ᱮᱸᱜᱟ ᱟᱨ ᱟᱹᱰᱤ ᱯᱚᱛᱟᱢ, ᱟᱹᱠᱤᱱ ᱜᱮ ᱡᱩᱨᱤ ᱯᱚᱛᱟᱢ᱾ ᱛᱚ ᱩᱱᱠᱤᱱ ᱡᱟᱦᱟᱸ ᱠᱤᱱ ᱜᱟᱞᱢᱟᱨᱟᱣ ᱠᱮᱫᱟ, ᱠᱤᱱᱛᱩ ᱥᱟᱱᱟᱢ ᱠᱟᱛᱷᱟ ᱜᱮ ᱠᱤᱱᱛᱩ ᱩᱱᱤ ᱫᱚᱭ, ᱟᱡᱤᱛ ᱵᱟᱦᱟ ᱫᱚ, ᱟᱥᱡᱤᱛ ᱫᱚᱭ ᱠᱤᱱᱛᱩ ᱪᱤᱠᱟᱹ ᱟᱸᱡᱚᱢ ᱟᱠᱟᱫᱟᱭ᱾ ᱟᱨ ᱪᱮᱬᱮ ᱠᱤᱱ ᱛᱷᱤᱨ ᱦᱟᱯᱮᱭᱮᱱ ᱠᱷᱟᱱ ᱟᱥᱡᱤᱛ ᱵᱟᱦᱟ ᱦᱚᱸ ᱛᱷᱤᱨ ᱫᱩᱣᱟᱹᱨ ᱫᱤᱥᱟᱹᱭ ᱥᱟᱞᱟᱜ ᱢᱚᱱᱮᱨᱮ ᱵᱷᱟᱵᱽᱱᱟ ᱵᱚᱞᱚᱣᱟᱫᱮ ᱛᱮ ᱛᱤᱱᱨᱮ ᱪᱚᱠᱚᱱ ᱢᱮᱫ ᱠᱷᱚᱱ ᱢᱮᱫ ᱫᱟᱜ ᱫᱚ ᱟᱡ ᱵᱟᱭ ᱪᱤᱠᱟᱹ ᱫᱤᱥᱟᱹᱭ ᱨᱮᱜᱮ ᱡᱚᱨᱚᱭᱮᱱ ᱛᱟᱭᱟ, ᱦᱮᱸ ᱥᱮ᱾ ᱛᱚ ᱱᱚᱝᱠᱟᱱᱟᱜ ᱢᱤᱫᱴᱟᱝ ᱚᱵᱚᱥᱛᱷᱟ ᱡᱟᱦᱟᱸ ᱫᱚ ᱡᱩᱫᱤ ᱩᱱᱤ ᱢᱚᱱᱮᱭᱮᱫᱟᱭ ᱡᱮ ᱡᱩᱫᱤ ᱥᱟᱹᱨᱤᱜᱼᱟ, ᱥᱮ ᱱᱩᱠᱤᱱᱟᱜ ᱡᱟᱦᱟᱸ ᱪᱮᱬᱮ ᱠᱤᱱᱟᱜ ᱠᱟᱛᱷᱟᱭ ᱟᱸᱡᱚᱢ ᱠᱮᱫᱟ ᱡᱮ ᱚᱱᱠᱟᱱᱟᱜ ᱵᱟᱹᱲᱤᱡ ᱠᱷᱚᱵᱚᱨ ᱥᱮ ᱵᱟᱹᱲᱤᱡ ᱜᱷᱚᱴᱚᱱᱟ ᱜᱷᱚᱴᱟᱜᱼᱟ, ᱛᱚ ᱡᱟᱦᱟᱸ ᱞᱮᱠᱟᱛᱮ ᱠᱤᱱᱛᱩ ᱟᱭᱟᱜ ᱢᱚᱱᱮ ᱨᱮ ᱢᱤᱫᱴᱟᱝ ᱱᱚᱝᱠᱟᱱᱟᱜ ᱠᱚᱥᱴᱚ ᱥᱮ ᱟᱹᱭᱠᱟᱹᱣ ᱵᱩᱡᱷᱟᱹᱣ ᱠᱮᱫᱟ, ᱡᱟᱦᱟᱸ ᱫᱚ ᱢᱮᱫ ᱫᱟᱜ ᱠᱤᱱᱛᱩ ᱵᱟᱭ ᱥᱟᱢᱵᱲᱟᱣ ᱫᱟᱲᱮᱭᱟᱫᱟ᱾ ᱰᱷᱮᱨ ᱜᱷᱟᱹᱲᱤᱡ ᱛᱷᱤᱨᱚᱜ ᱛᱟᱭᱚᱢ ᱮᱸᱜᱟ ᱫᱚ ᱟᱹᱰᱤᱭᱟᱹᱭ ᱢᱮᱛᱟᱭ ᱠᱟᱱᱟ ᱡᱮ, "ᱟᱪᱪᱷᱟ, ᱡᱟᱦᱟᱸᱭ ᱚᱱᱠᱟᱱ ᱠᱚᱵᱨᱟᱡᱽ ᱵᱟᱹᱱᱩᱜ ᱠᱚᱣᱟ, ᱚᱠᱚᱭ ᱫᱚ ᱩᱱᱤ ᱟᱡᱤᱛ ᱵᱟᱦᱟ ᱨᱮᱱ ᱫᱟᱫᱟ ᱛᱮᱫ ᱨᱟᱱᱮ ᱮᱢ ᱠᱟᱛᱮ ᱡᱤᱣᱤᱫ ᱚᱪᱚ ᱫᱟᱲᱮᱭᱟᱭᱟ?" ᱱᱚᱰᱮ ᱠᱤᱱᱛᱩ ᱟᱨᱚ ᱩᱱᱤ ᱮᱸᱜᱟ ᱪᱮᱬᱮ ᱠᱤᱱᱛᱩ ᱟᱨᱚ ᱠᱩᱠᱞᱤᱭ ᱫᱚᱦᱚᱭᱮᱫᱟ᱾ ᱟᱹᱰᱤ ᱜᱷᱟᱹᱲᱤᱡ ᱵᱟᱱᱟ ᱦᱚᱲ ᱠᱤᱱ ᱪᱤᱠᱟᱹ ᱠᱟᱱᱟ, ᱛᱷᱤᱨ ᱠᱤᱱ ᱛᱟᱦᱮᱸ ᱠᱟᱱᱟ, ᱦᱮᱸ ᱥᱮ᱾ ᱛᱷᱤᱨ ᱠᱤᱱ ᱛᱟᱦᱮᱸ ᱠᱟᱱᱟ᱾ ᱟᱨ ᱛᱟᱨᱯᱚᱨ ᱟᱹᱰᱤ ᱜᱷᱟᱹᱲᱤᱡ ᱩᱭᱦᱟᱹᱨ ᱵᱷᱟᱵᱽᱱᱟ ᱠᱟᱛᱮ ᱡᱟᱦᱟᱸ ᱫᱚ ᱟᱡᱤᱛ ᱵᱟᱦᱟ ᱦᱚᱸ ᱠᱤᱱᱛᱩ ᱪᱤᱠᱟᱹ ᱠᱮᱫᱟᱭ, ᱩᱱᱠᱤᱱᱮ ᱧᱮᱞ ᱠᱮᱫ ᱠᱤᱱᱟ᱾ ᱟᱨ ᱪᱤᱠᱟᱹᱭᱮᱫᱟ ᱡᱮ ᱚᱱᱟ ᱛᱟᱦᱚᱞᱮ ᱱᱚᱰᱮ ᱦᱚᱸ ᱡᱟᱦᱟᱸ ᱫᱚ ᱢᱟᱞᱟ ᱯᱚᱛᱟᱢ, ᱮᱸᱜᱟ ᱢᱟᱞᱟ ᱯᱚᱛᱟᱢ ᱪᱤᱠᱟᱹ ᱠᱚᱥᱴᱚᱭ ᱵᱩᱡᱷᱟᱹᱣ ᱮᱫᱟ ᱡᱮ ᱱᱩᱠᱩ ᱡᱮ ᱨᱟᱹᱥᱠᱟᱹ ᱞᱟᱹᱜᱤᱫ ᱠᱚ ᱪᱟᱞᱟᱜ ᱠᱟᱱᱟ, ᱛᱟᱦᱚᱞᱮ ᱟᱹᱰᱤ ᱵᱷᱟᱵᱽᱱᱟ ᱨᱮᱱᱟᱜ ᱵᱮᱯᱟᱨ ᱠᱟᱱᱟ᱾ ᱛᱟᱦᱚᱞᱮ ᱩᱱᱠᱤᱱ ᱛᱟᱦᱚᱞᱮ ᱡᱩᱫᱤ ᱚᱱᱠᱟᱱᱟᱜ ᱢᱤᱫᱴᱟᱝ ᱡᱟᱦᱟᱸ ᱫᱚ ᱩᱯᱟᱹᱭ ᱵᱟᱹᱱᱩᱜ ᱟᱠᱟᱫᱟ, ᱛᱟᱦᱚᱞᱮ ᱟᱨᱚ ᱟᱹᱰᱤᱭᱟᱹ ᱴᱷᱮᱱᱮ ᱪᱤᱠᱟᱹᱭ ᱠᱟᱱᱟ, ᱠᱩᱞᱤᱭᱮ ᱠᱟᱱᱟᱭ᱾ ᱟᱨ ᱱᱚᱰᱮ ᱡᱟᱦᱟᱸᱭ ᱞᱟᱹᱭᱮᱫ ᱠᱟᱱᱟ ᱡᱮ, ᱱᱚᱰᱮ ᱡᱟᱦᱟᱸ ᱵᱚᱱ ᱧᱮᱞᱮᱫ ᱠᱟᱱᱟ ᱡᱮ ᱩᱱᱤ ᱵᱟᱧᱪᱟᱣ ᱠᱚᱵᱤᱨᱟᱡᱽ ᱚᱱᱠᱟᱱ ᱦᱚᱲ ᱵᱟᱹᱱᱩᱜ ᱠᱚᱣᱟ ᱡᱟᱦᱟᱸᱭ ᱫᱚᱭ ᱡᱤᱣᱤᱫ ᱚᱪᱚ ᱫᱟᱲᱮᱭᱟᱭᱟ, ᱦᱮᱸ ᱥᱮ᱾ ᱤᱱᱟᱹ ᱯᱚᱨᱮ ᱡᱟᱦᱟᱸ ᱫᱚ ᱧᱮᱞᱚᱜ ᱠᱟᱱᱟ ᱡᱮ ᱟᱹᱰᱤᱭᱟᱹ ᱵᱟᱹᱱᱩᱜ ᱠᱚᱣᱟ ᱟᱨ ᱵᱟᱠᱚ ᱫᱟᱲᱮ ᱠᱮᱭᱟ, ᱦᱮᱸ ᱥᱮ᱾ ᱟᱹᱰᱤ ᱨᱮ ᱠᱤᱱᱛᱩ ᱱᱚᱣᱟ ᱫᱚ ᱠᱤᱱᱛᱩ ᱟᱨ ᱯᱚᱨᱤᱥᱠᱟᱨᱮ ᱞᱟᱹᱭᱫᱟ ᱡᱮ ᱵᱟᱹᱱᱩᱜ ᱠᱚᱣᱟ ᱟᱨ ᱩᱱᱠᱩ ᱫᱚ ᱩᱱᱤ ᱵᱟᱧᱪᱟᱣ ᱫᱚ ᱵᱟᱠᱚ ᱫᱟᱲᱮᱭᱟᱜᱼᱟ᱾ ᱮᱸᱜᱟ ᱞᱟᱹᱭᱫᱟᱭ, ᱟᱪᱪᱷᱟ, ᱟᱨ ᱡᱟᱦᱟᱱ ᱩᱯᱟᱹᱭ ᱵᱟᱹᱱᱩᱜᱼᱟ ᱡᱮ ᱩᱱᱤ ᱡᱤᱣᱤᱫ ᱫᱟᱲᱮ ᱠᱚᱜᱼᱟ? ᱦᱮᱸ, ᱛᱚ ᱠᱤᱱᱛᱩ ᱵᱟᱨ ᱵᱟᱨ ᱱᱚᱰᱮ ᱮᱸᱜᱟ ᱪᱮᱬᱮ ᱫᱚ ᱠᱤᱱᱛᱩ ᱢᱤᱫᱴᱟᱝ ᱥᱟᱹᱨᱤᱜᱮ ᱡᱮ ᱩᱱᱠᱩ ᱪᱮᱛᱟᱱ ᱨᱮ ᱢᱤᱫᱴᱟᱝ ᱫᱟᱭᱟ ᱥᱮ ᱱᱚᱝᱠᱟᱱᱟᱜ ᱩᱱᱠᱩ ᱞᱟᱹᱜᱤᱫ ᱩᱭᱦᱟᱹᱨ ᱵᱷᱟᱵᱽᱱᱟᱜ ᱠᱟᱱᱟ ᱮᱵᱚᱝ ᱵᱟᱨ ᱵᱟᱨ ᱡᱟᱦᱟᱸ ᱫᱚ ᱟᱹᱰᱤᱭᱟᱹ ᱪᱮᱬᱮᱭ ᱠᱩᱞᱤᱭᱮ ᱠᱟᱱᱟ᱾ ᱟᱹᱰᱤᱭᱟᱹ ᱞᱟᱹᱭ ᱠᱮᱫᱟ ᱡᱮ ᱩᱯᱟᱹᱭ ᱫᱚ ᱢᱮᱱᱟᱜ ᱫᱚ, ᱢᱮᱱᱠᱷᱟᱱ ᱢᱮᱱᱟᱜ ᱜᱮᱭᱟ, ᱢᱮᱱᱠᱷᱟᱱ ᱡᱮ ᱪᱮᱫ ᱞᱮᱫᱟᱭ, ᱪᱤᱠᱟᱹᱛᱮ ᱡᱟᱦᱟᱸᱭ ᱚᱱᱟ ᱩᱯᱟᱹᱭ ᱫᱚᱠᱚ ᱵᱟᱰᱟᱭ ᱠᱮᱭᱟ? ᱦᱮᱸ ᱥᱮ, ᱚᱱᱟ ᱩᱯᱟᱹᱭ ᱪᱤᱠᱟᱹᱛᱮ ᱚᱠᱚᱭ ᱠᱚ ᱵᱟᱰᱟᱭ ᱫᱟᱲᱮᱭᱟᱜᱼᱟ? ᱦᱮᱸ, ᱟᱡᱤᱛ ᱵᱟᱦᱟ ᱫᱚ ᱩᱱᱠᱤᱱ ᱪᱮᱬᱮ ᱠᱤᱱᱟᱜ ᱠᱟᱛᱷᱟ ᱟᱸᱡᱚᱢ ᱯᱩᱨᱟᱹᱣ ᱞᱟᱹᱜᱤᱫ ᱡᱮ ᱞᱩᱛᱩᱨᱮ ᱵᱤᱫ ᱟᱠᱟᱫ ᱛᱟᱭᱟ᱾ ᱦᱮᱸᱥᱮ? ᱡᱮᱦᱮᱛᱩ ᱟᱠᱚ ᱚᱸᱰᱮ ᱠᱚ ᱪᱟᱞᱟᱜ ᱠᱟᱱᱟ ᱡᱮ ᱱᱚᱝᱠᱟᱱᱟᱜ ᱥᱚᱦᱨᱟᱭ ᱯᱚᱨᱚᱵᱽ ᱱᱮᱣᱛᱟ ᱵᱟᱨᱮ ᱛᱮ, ᱡᱮ ᱱᱚᱝᱠᱟᱱᱟᱜ ᱢᱤᱫᱴᱟᱝ ᱞᱟᱦᱟ ᱠᱷᱚᱱᱟᱜ ᱜᱮ ᱦᱚᱭᱛᱳ ᱡᱩᱫᱤ ᱵᱚᱱ ᱞᱟᱹᱭᱟ ᱡᱮ ᱢᱤᱫᱴᱟᱝ ᱚᱱᱠᱟᱱᱟᱜ ᱜᱷᱚᱴᱚᱱᱟ ᱨᱮᱱᱟᱜ ᱠᱟᱛᱷᱟ ᱥᱮ ᱵᱟᱰᱟᱭᱮᱫ ᱠᱟᱱᱟ ᱡᱮ ᱡᱩᱫᱤ ᱦᱩᱭᱩᱜᱼᱟ ᱥᱮ ᱵᱟᱝ ᱦᱩᱭᱩᱜᱼᱟ, ᱛᱚ ᱱᱤᱥᱪᱚᱭ ᱱᱚᱰᱮ ᱫᱚ ᱠᱤᱱᱛᱩ ᱡᱟᱦᱟᱸ ᱫᱚ ᱢᱚᱱᱮᱭᱮᱫᱟ ᱠᱟᱱᱟ ᱦᱩᱭ ᱫᱟᱲᱮᱭᱟᱜᱼᱟ ᱥᱮ ᱦᱩᱭᱩᱜᱼᱟ, ᱱᱚᱝᱠᱟᱱᱟᱜ ᱢᱤᱫᱴᱟᱝ ᱩᱭᱦᱟᱹᱨ ᱵᱷᱟᱵᱽᱱᱟ ᱟᱛᱮᱫ ᱜᱮ ᱠᱤᱱᱛᱩ ᱩᱱᱤ ᱪᱤᱠᱟᱹᱭᱮᱫᱟ, ᱟᱨᱚ ᱢᱚᱱᱮᱨᱮ ᱚᱱᱟ ᱠᱤᱱᱛᱩ ᱟᱨᱚ ᱡᱟᱹᱥᱛᱤ ᱠᱟᱭᱛᱮ ᱚᱱᱟᱨᱮ ᱢᱚᱱᱮᱭ ᱨᱮᱵᱮᱫ ᱠᱟᱛᱮᱫ ᱩᱱᱠᱤᱱᱟᱜ ᱠᱟᱛᱷᱟᱭ ᱟᱸᱡᱚᱢᱮᱫ ᱛᱟᱹᱠᱤᱱᱟ᱾ ᱡᱟᱦᱟᱸ ᱫᱚ ᱱᱚᱰᱮ ᱧᱮᱞᱮᱫ ᱠᱟᱱᱟᱭ ᱡᱮ ᱵᱟᱰᱟᱭ ᱠᱮᱭᱟ, ᱦᱮᱸ, ᱛᱟᱨᱯᱚᱨᱮ ᱟᱡᱤᱛ ᱵᱟᱦᱟ ᱫᱚ ᱩᱱᱠᱤᱱᱟᱜ ᱪᱤᱠᱟᱹ ᱟᱠᱟᱫ ᱛᱟᱭᱟ᱾ ᱟᱹᱰᱤᱭᱟᱹ ᱩᱯᱟᱹᱭ ᱫᱚ ᱢᱮᱱᱟᱜ ᱠᱷᱟᱱ ᱡᱟᱦᱟᱸᱭ ᱚᱠᱚᱭ ᱫᱚ ᱪᱮᱬᱮ ᱠᱚᱣᱟᱜ ᱨᱚᱲ ᱠᱚ ᱵᱩᱡᱷᱟᱹᱣ ᱟᱠᱟᱱ ᱦᱚᱲ ᱢᱮᱱᱟᱜ ᱠᱚ ᱠᱷᱟᱱ ᱟᱨ ᱟᱞᱟᱝᱟᱜ ᱱᱚᱝᱠᱟᱱ ᱠᱟᱛᱷᱟ ᱠᱚ ᱟᱸᱡᱚᱢ ᱞᱮᱠᱷᱟᱱ ᱟᱨ ᱚᱱᱟ ᱞᱮᱠᱟ ᱠᱚ ᱠᱟᱹᱢᱤ ᱞᱮᱠᱷᱟᱱ ᱜᱮ, ᱦᱮᱸᱥᱮ? ᱛᱚ ᱱᱚᱰᱮ ᱢᱤᱫᱴᱟᱝ ᱡᱟᱦᱟᱸ ᱠᱟᱛᱷᱟ ᱠᱟᱱᱟ ᱡᱮ ᱱᱚᱰᱮ ᱡᱟᱦᱟᱸ ᱟᱹᱰᱤᱭᱟᱹ ᱪᱮᱬᱮ ᱞᱟᱹᱭ ᱮᱫᱟ, ᱱᱚᱣᱟ ᱠᱤᱱᱛᱩ ᱡᱚᱛᱚ ᱜᱮ ᱠᱤᱱᱛᱩ ᱤᱱᱵᱷᱟᱭᱴᱮᱰ ᱠᱚᱢᱟ ᱠᱟᱛᱮᱫ ᱢᱮᱱᱟᱜ ᱟᱠᱟᱫᱟ᱾ ᱛᱚ ᱱᱚᱰᱮ ᱟᱹᱰᱤᱭᱟᱹ ᱪᱮᱬᱮ ᱫᱚ ᱢᱮᱱᱟᱜ ᱟᱠᱟᱫᱟ, ᱡᱩᱫᱤ ᱡᱟᱦᱟᱸᱭ ᱫᱚ ᱱᱚᱝᱠᱟᱱ ᱢᱟᱹᱱᱢᱤ ᱦᱚᱭᱛᱳ ᱟᱹᱰᱤᱭᱟᱹ ᱪᱮᱬᱮ ᱢᱚᱱᱮᱭᱮᱫᱟᱭ ᱡᱮ ᱩᱱᱠᱩ ᱡᱩᱫᱤ ᱢᱮᱱᱟᱜ ᱟᱠᱟᱫ ᱠᱚᱣᱟ ᱡᱮ ᱪᱮᱬᱮᱭᱟᱜ ᱨᱚᱲ ᱠᱚ ᱵᱩᱡᱷᱟᱹᱣ ᱫᱟᱲᱮᱭᱟᱜᱼᱟ ᱥᱮᱠᱚ ᱵᱟᱰᱟᱭ ᱫᱟᱲᱮᱭᱟᱜᱼᱟ, ᱡᱮ ᱚᱱᱟ ᱞᱮᱠᱟᱛᱮ ᱟᱞᱟᱝᱟᱜ ᱠᱟᱛᱷᱟ ᱟᱸᱡᱚᱢ ᱠᱟᱛᱮᱫ ᱩᱱᱠᱩ ᱚᱱᱟᱨᱮ ᱪᱤᱠᱟᱹ ᱫᱟᱲᱮᱭᱟᱜᱼᱟ ᱠᱚ, ᱩᱱᱠᱩ ᱠᱚ ᱚᱱᱠᱟ ᱞᱮᱠᱟ ᱠᱚ ᱟᱞᱟᱝᱟᱜ ᱠᱟᱛᱷᱟ ᱞᱮᱠᱟᱛᱮ ᱡᱩᱫᱤ ᱟᱸᱡᱚᱢ ᱠᱟᱛᱮᱫ ᱡᱩᱫᱤ ᱚᱱᱠᱟ ᱠᱚ ᱠᱟᱹᱢᱤᱭᱟ, ᱛᱟᱦᱚᱞᱮ ᱦᱚᱭᱛᱳ ᱩᱱᱤ ᱵᱟᱧᱪᱟᱣ ᱫᱟᱲᱮᱭᱟᱜᱼᱟᱭ᱾ ᱦᱮᱸ, ᱛᱟᱨᱯᱚᱨᱮ ᱞᱟᱹᱭ ᱮᱸᱜᱟᱞ ᱫᱟ, ᱢᱟᱥᱮ ᱛᱚᱵᱮ ᱩᱯᱟᱹᱭ ᱫᱚ ᱞᱟᱹᱭ ᱢᱮ᱾ ᱮᱸᱜᱟ ᱪᱮᱬᱮ ᱟᱨᱦᱚᱸᱭ ᱞᱟᱹᱭ ᱠᱮᱫᱟ ᱡᱮ, ᱢᱟᱥᱮ ᱛᱟᱦᱚᱞᱮ ᱩᱯᱟᱹᱭ ᱞᱟᱹᱭ ᱢᱮ, ᱚᱠᱟ ᱞᱮᱠᱟᱱ ᱩᱯᱟᱹᱭ ᱮᱢ ᱞᱟᱹᱭ ᱦᱚᱪᱚᱭᱮᱫᱟ ᱡᱮ ᱡᱩᱫᱤ ᱚᱱᱠᱟᱱᱟᱜ, ᱦᱮᱸ, ᱟᱹᱰᱤ ᱟᱨᱮ ᱞᱟᱹᱭ ᱠᱮᱫᱟ, ᱩᱯᱟᱹᱭ ᱞᱟᱹᱭ ᱠᱟᱛᱮᱫ ᱦᱚᱸ ᱪᱮᱫ ᱯᱟᱨᱦᱚ, ᱦᱮᱸ, ᱮᱱᱛᱮ ᱚᱱᱟ ᱫᱚ ᱮᱠᱮᱱ ᱟᱢᱜᱮᱢ ᱟᱸᱡᱚᱢᱟ, ᱢᱮᱱᱠᱷᱟᱱ ᱚᱱᱟᱛᱮ ᱡᱟᱦᱟᱱ ᱯᱚᱨᱦᱚ ᱥᱮ ᱵᱷᱟᱹᱞᱟᱹᱭ ᱫᱚ ᱵᱟᱝ ᱦᱩᱭ ᱠᱚᱜᱼᱟ᱾ ᱦᱮᱸᱥᱮ? ᱛᱚ ᱡᱟᱦᱟᱸ ᱫᱚ ᱞᱟᱹᱭ ᱠᱮᱫᱟ ᱡᱮ ᱟᱢ ᱡᱩᱫᱤ ᱤᱧ ᱞᱟᱹᱭ ᱟᱢᱟ, ᱛᱚ ᱚᱱᱟ ᱫᱚ ᱡᱮ ᱱᱚᱝᱠᱟᱱ ᱦᱚᱲ ᱟᱞᱟᱝᱟᱜ ᱠᱟᱛᱷᱟ ᱠᱚ ᱟᱸᱡᱚᱢ ᱮᱫᱟ ᱥᱮ ᱵᱟᱠᱚ ᱟᱸᱡᱚᱢ ᱮᱫᱟ, ᱪᱤᱠᱟᱹᱛᱮ ᱵᱟᱧᱪᱟᱣ ᱫᱟᱲᱮᱭᱟᱠᱚᱣᱟᱭ? ᱛᱟᱦᱚᱞᱮ ᱥᱩᱫᱷᱩ ᱟᱢ ᱡᱩᱫᱤᱧ ᱞᱟᱹᱭ ᱟᱢᱟ, ᱠᱤᱱᱛᱩ ᱚᱱᱟ ᱨᱮᱱᱟᱜ ᱟᱢ ᱞᱟᱹᱭ ᱠᱟᱛᱮ ᱫᱚ ᱠᱤᱱᱛᱩ ᱠᱳᱱᱳ ᱵᱷᱟᱹᱞᱟᱹᱭ ᱥᱮ ᱩᱱᱠᱩᱣᱟᱜ ᱱᱟᱯᱟᱭ ᱵᱟᱝ, ᱚᱱᱠᱟ ᱫᱚ ᱵᱟᱝ ᱦᱩᱭ ᱫᱟᱲᱮᱭᱟᱜᱼᱟ᱾ ᱦᱮᱸᱥᱮ? ᱤᱱᱟᱹ ᱯᱚᱨᱮ ᱛᱟᱨᱯᱚᱨᱮ ᱟᱨᱚ ᱮᱸᱜᱟ ᱪᱮᱬᱮ ᱪᱮᱫ ᱮ ᱞᱟᱹᱭᱫᱟ ᱡᱮ, ᱢᱟᱥᱮ ᱟᱪᱪᱷᱟ, ᱮᱱᱦᱚᱸ ᱞᱟᱹᱭ ᱢᱮ, ᱯᱟᱥᱮᱡ ᱡᱟᱦᱟᱱ ᱩᱯᱠᱟᱨ ᱦᱩᱭᱮᱱ ᱜᱮ, ᱚᱱᱟᱛᱮ ᱢᱤᱫ ᱦᱚᱲᱟᱜ ᱡᱤᱣᱤ ᱵᱟᱧᱪᱟᱣ ᱫᱚ ᱛᱤᱱ ᱢᱟᱨᱟᱝ ᱨᱟᱹᱥᱠᱟᱹ ᱨᱮᱭᱟᱜ ᱠᱟᱱᱟ᱾ ᱦᱮᱸᱥᱮ? ᱱᱚᱰᱮ ᱛᱟᱦᱚᱞᱮ ᱮᱸᱜᱟ ᱪᱮᱬᱮ ᱞᱟᱹᱭᱮᱫ ᱠᱟᱱᱟᱭ ᱡᱮ, ᱢᱟᱥᱮ ᱟᱢ ᱫᱚ ᱞᱟᱹᱭ ᱢᱮ ᱡᱮ ᱡᱩᱫᱤ ᱡᱟᱦᱟᱸᱭ ᱩᱯᱠᱟᱨ ᱦᱩᱭᱩᱜ ᱛᱟᱠᱚᱣᱟ, ᱦᱮᱸ, ᱚᱱᱟ ᱠᱟᱛᱮ ᱛᱟᱦᱚᱞᱮ ᱢᱤᱫ ᱦᱚᱲᱟᱜ ᱡᱩᱫᱤ ᱡᱤᱣᱤ ᱵᱟᱧᱪᱟᱣᱟ, ᱠᱤᱱᱛᱩ ᱟᱹᱰᱤ ᱢᱟᱨᱟᱝ ᱨᱟᱹᱥᱠᱟᱹ ᱨᱮᱱᱟᱜ ᱠᱟᱱᱟ, ᱦᱮᱸ ᱥᱮ᱾ ᱚᱱᱟ ᱫᱚ ᱡᱮ ᱢᱤᱫᱴᱟᱝ ᱦᱚᱲᱟᱜ ᱡᱤᱣᱤ ᱵᱟᱧᱪᱟᱣ ᱫᱟᱲᱮᱭᱟᱜ ᱟᱢ ᱵᱟᱰᱟᱭ ᱠᱟᱛᱮ, ᱥᱮ ᱱᱚᱝᱠᱟᱱᱟᱜ ᱵᱤᱯᱚᱫ ᱠᱷᱚᱱᱟᱜ ᱩᱱᱤ ᱞᱟᱦᱟ ᱠᱷᱚᱱᱮᱢ ᱫᱩᱜ ᱫᱟᱨᱟᱢ ᱫᱟᱲᱮᱭᱟᱭᱟ, ᱛᱟᱦᱚᱞᱮ ᱱᱚᱣᱟ ᱠᱷᱚᱱᱟᱜ ᱟᱫᱚ ᱢᱟᱨᱟᱝ ᱠᱟᱹᱢᱤ ᱫᱚ ᱪᱮᱫ ᱦᱩᱭ ᱫᱟᱲᱮᱭᱟᱜᱼᱟ? ᱟᱪᱪᱷᱟ, ᱟᱹᱸᱰᱤᱭᱟᱹ ᱪᱮᱬᱮ ᱛᱟᱨᱯᱚᱨᱮ ᱪᱮᱫ ᱮ ᱞᱟᱹᱭᱮᱫ ᱠᱟᱱᱟ ᱡᱮ, ᱟᱪᱪᱷᱟ, ᱞᱟᱹᱭᱟᱢᱟ, ᱦᱮᱸ, ᱟᱪᱪᱷᱟ, ᱞᱟᱹᱭᱟᱢᱟ ᱡᱮ ᱢᱮᱱᱠᱷᱟᱱ ᱡᱟᱦᱟᱱ ᱞᱟᱵᱷ ᱞᱟᱹᱜᱤᱫ ᱫᱚ ᱵᱟᱝ, ᱮᱠᱷᱟᱱ ᱡᱚᱢᱟᱜ ᱞᱟᱹᱜᱤᱫ ᱜᱮ ᱟᱡᱤᱛ ᱵᱟᱦᱟ ᱜᱟᱛᱮᱫ ᱫᱚ ᱵᱤᱱ ᱜᱟᱨᱛᱮᱭ ᱜᱩᱡᱩᱜᱼᱟ ᱟᱨ ᱡᱟᱦᱟᱸ ᱞᱮᱠᱟ ᱠᱚᱵᱨᱟᱡᱽ ᱥᱮ ᱚᱡᱷᱟ ᱜᱮᱭ ᱦᱤᱡᱩᱜ ᱟᱨ ᱡᱟᱦᱟᱱ ᱞᱮᱠᱟᱱ ᱨᱟᱱ ᱜᱮᱭ ᱮᱢᱟᱭ, ᱵᱟᱝᱛᱮᱫ ᱜᱮᱭ ᱡᱤᱣᱤᱫ ᱫᱟᱲᱮᱭᱟᱜᱼᱟ᱾ ᱮᱸᱜᱟᱭ ᱞᱟᱹᱭᱫᱟᱭ, ᱛᱚᱵᱮ ᱜᱩᱡᱩᱜ ᱜᱮᱭᱟᱭ, ᱦᱮᱸᱥᱮ᱾ ᱱᱚᱰᱮ ᱡᱟᱦᱟᱸ ᱫᱚ ᱠᱤᱱᱛᱩ ᱟᱹᱸᱰᱤᱭᱟᱹ ᱪᱮᱬᱮ ᱟᱨᱦᱚᱸᱭ ᱞᱟᱹᱭ ᱠᱮᱫᱟ ᱡᱮ ᱱᱚᱣᱟ ᱞᱟᱹᱭ ᱠᱟᱛᱮ ᱦᱚᱸ ᱠᱤᱱᱛᱩ ᱢᱮᱱᱠᱷᱟᱱ ᱡᱟᱦᱟᱸ ᱞᱟᱵᱷ ᱞᱟᱹᱜᱤᱫ ᱫᱚ ᱠᱤᱱᱛᱩ ᱵᱟᱝ, ᱮᱠᱮᱱ ᱟᱸᱡᱚᱢ ᱞᱟᱹᱜᱤᱫ ᱜᱮ ᱱᱚᱣᱟ ᱫᱚ ᱡᱟᱦᱟᱸ, ᱦᱮᱸᱥᱮ᱾ ᱛᱚ ᱩᱱᱤ ᱫᱚ ᱠᱤᱱᱛᱩ ᱵᱤᱧ ᱜᱮᱨ ᱛᱮᱭ ᱜᱩᱡᱩᱜᱼᱟ, ᱪᱤᱠᱟᱹᱜ ᱵᱤᱧ ᱠᱚ ᱜᱮᱨᱮ ᱜᱮᱭᱟ ᱟᱨ ᱜᱩᱡᱩᱜ ᱟᱨ ᱡᱟᱦᱟᱸ ᱞᱮᱠᱟᱱ ᱠᱚᱵᱨᱟᱡᱽ ᱥᱮ ᱚᱡᱷᱟ ᱠᱚ ᱦᱤᱡᱩᱜᱼᱟ, ᱠᱤᱱᱛᱩ, ᱦᱮᱸ, ᱡᱟᱦᱟᱸ ᱞᱮᱠᱟᱱ ᱨᱟᱱ ᱠᱚ ᱮᱢᱟᱭᱟ, ᱦᱮᱸ, ᱵᱟᱝᱛᱮᱫ ᱜᱮᱭ ᱡᱤᱣᱮᱫ ᱨᱩᱣᱟᱹᱲ ᱫᱟᱲᱮᱭᱟᱜᱼᱟ᱾ ᱛᱚ ᱱᱚᱝᱠᱟᱱᱟᱜ ᱢᱤᱫᱴᱟᱝ ᱜᱷᱚᱴᱚᱱᱟ ᱠᱤᱱᱛᱩ ᱛᱟᱦᱚᱞᱮ ᱮᱸᱜᱟ ᱯᱚᱛᱟᱢ ᱪᱤᱠᱟᱹ ᱟᱨ ᱞᱟᱹᱭᱫᱟᱭ ᱛᱚᱵᱮᱭ ᱜᱩᱡᱩᱜ ᱜᱮᱭᱟ᱾ ᱛᱚ ᱱᱚᱰᱮ ᱢᱤᱫᱴᱟᱝ ᱟᱠᱷᱮᱯ ᱥᱮ ᱢᱤᱫᱴᱟᱝ ᱚᱱᱠᱟᱱᱟᱜ ᱚᱱᱩᱵᱷᱩᱛᱤ ᱥᱮ ᱟᱹᱭᱠᱟᱹᱣ ᱮ ᱯᱨᱚᱠᱟᱥᱮᱫ ᱠᱟᱱᱟ᱾ ᱛᱟᱦᱚᱞᱮ ᱫᱚ ᱞᱟᱹᱭ ᱠᱟᱛᱮᱫ ᱫᱚ ᱞᱟᱵᱷ ᱫᱚ ᱵᱟᱝ ᱦᱩᱭᱩᱜ ᱥᱮ ᱪᱮᱫ? ᱛᱟᱨᱯᱚᱨ ᱪᱮᱫ ᱞᱟᱹᱭᱫᱟᱭ? ᱚᱸᱰᱮ ᱞᱟᱹᱭᱫᱟᱭ, ᱦᱮᱸ, ᱜᱩᱡᱩᱜ ᱜᱮᱭᱟᱭ ᱟᱨ ᱩᱱᱤ ᱵᱟᱧᱪᱟᱣ ᱨᱮᱭᱟᱜ ᱫᱚ ᱮᱠᱮᱱ ᱢᱤᱫ ᱜᱚᱴᱮᱝ ᱜᱮ ᱩᱯᱟᱹᱭ ᱢᱮᱱᱟᱜᱼᱟ ᱟᱨ ᱚᱱᱟ ᱩᱯᱟᱹᱭ ᱫᱚ ᱮᱠᱮᱱ ᱤᱧ ᱜᱤᱧ ᱵᱟᱰᱟᱭᱟ, ᱦᱮᱸᱥᱮ᱾ ᱱᱚᱰᱮ ᱠᱤᱱᱛᱩ ᱟᱨᱚ ᱪᱮᱫ ᱞᱟᱹᱭᱫᱟᱭ ᱟᱹᱸᱰᱤᱭᱟᱹ ᱪᱮᱬᱮ, ᱡᱮ ᱞᱟᱹᱭᱫᱟᱭ ᱚᱱᱟ ᱵᱟᱧᱪᱟᱣ ᱨᱮᱱᱟᱜ ᱥᱮ ᱩᱯᱟᱹᱭ ᱨᱮᱱᱟᱜ ᱠᱟᱛᱷᱟ ᱫᱚ ᱠᱤᱱᱛᱩ ᱤᱧ ᱜᱤᱧ ᱵᱟᱰᱟᱭᱟ᱾ ᱦᱮᱸ, ᱮᱸᱜᱟ ᱞᱟᱹᱭᱫᱟᱭ, ᱢᱟ ᱛᱚᱵᱮ ᱞᱟᱹᱭ ᱢᱮ᱾ ᱦᱮᱸ, ᱠᱤᱱᱛᱩ ᱟᱨᱚ ᱱᱚᱰᱮ ᱡᱟᱦᱟᱸ ᱢᱤᱫᱴᱟᱝ ᱮᱸᱜᱟ ᱪᱮᱬᱮᱭᱟᱜ ᱥᱮ ᱮᱸᱜᱟ ᱯᱚᱛᱟᱢᱟᱜ ᱡᱟᱦᱟᱸ ᱞᱮᱠᱟᱱᱟᱜ ᱢᱚᱱᱮᱨᱮ ᱢᱤᱫᱴᱟᱝ ᱟᱹᱴᱩᱯᱟᱹᱴᱩ ᱥᱮ ᱵᱤᱪᱚᱞᱚᱛᱟ ᱥᱮ ᱪᱚᱧᱪᱚᱞᱚᱛᱟ ᱢᱤᱫᱴᱟᱝ ᱥᱤᱨᱡᱟᱹᱣ ᱠᱟᱱᱟ, ᱡᱟᱦᱟᱸ ᱫᱚ ᱢᱤᱫᱴᱟᱝ ᱢᱟᱹᱱᱢᱤᱭᱟᱜ ᱡᱩᱫᱤ ᱡᱤᱣᱤ ᱵᱟᱧᱪᱟᱣ ᱫᱟᱲᱮᱭᱟᱜ ᱞᱮᱠᱟᱱᱟᱜ ᱠᱟᱛᱷᱟ ᱱᱚᱰᱮ ᱞᱟᱹᱭᱮᱫ ᱠᱟᱱᱟᱭ᱾ ᱮᱵᱚᱝ ᱡᱟᱦᱟᱸ ᱫᱚ ᱩᱱᱤ ᱟᱡᱤᱛ ᱵᱟᱦᱟ ᱫᱟᱫᱟ ᱛᱮᱫᱟᱜ ᱡᱟᱦᱟᱸ ᱠᱟᱛᱷᱟ ᱱᱚᱰᱮ ᱠᱤᱱᱛᱩ ᱩᱱᱤ ᱟᱹᱰᱤ ᱫᱟᱭᱟ ᱟᱛᱮᱫ ᱥᱮ ᱱᱚᱝᱠᱟᱱᱟᱜ ᱵᱟᱧᱪᱟᱣ ᱨᱮᱱᱟᱜ ᱞᱟᱹᱜᱤᱫ ᱨᱤᱠᱟᱹᱭᱮᱫ ᱠᱟᱱᱟ, ᱡᱟᱦᱟᱸ ᱫᱚ ᱟᱹᱸᱰᱤᱭᱟᱹ ᱪᱮᱬᱮ ᱴᱷᱮᱱ ᱠᱷᱚᱱ ᱵᱟᱨ ᱵᱟᱨ ᱪᱤᱠᱟᱹ ᱠᱩᱠᱞᱤ ᱫᱚᱦᱚ ᱟᱠᱟᱫᱟ᱾ ᱦᱮᱸ, ᱛᱟᱨᱯᱚᱨᱮ ᱟᱹᱰᱤᱭᱟᱹ ᱞᱟᱹᱭᱫᱟᱭ, ᱟᱪᱪᱷᱟ ᱞᱟᱹᱭᱟᱹᱧ, ᱦᱮᱸ, ᱩᱯᱟᱹᱭ ᱫᱚ ᱚᱱᱟᱜᱮ, ᱱᱚᱝᱠᱟ ᱞᱟᱹᱭᱟᱱ ᱫᱩᱲᱩᱵ ᱟᱠᱟᱱ ᱫᱟᱨᱮ ᱪᱟᱞᱛᱟ ᱜᱮ ᱩᱱᱤᱭᱟᱜ ᱵᱟᱧᱪᱟᱣ ᱫᱚ ᱦᱩᱭ ᱫᱟᱲᱮᱭᱟᱜᱼᱟ᱾ ᱪᱮᱫ ᱞᱟᱹᱭᱫᱟᱭ? ᱩᱯᱟᱹᱭ ᱫᱚ ᱱᱚᱝᱠᱟ ᱜᱮ, ᱱᱚᱝᱠᱟᱭ ᱟᱞᱟᱱ ᱞᱟᱱ ᱫᱩᱲᱩᱵ ᱟᱠᱟᱱ ᱫᱟᱨᱮ ᱪᱟᱞᱛᱟ ᱜᱮ ᱩᱱᱤᱭᱟᱜ ᱵᱟᱧᱪᱟᱣ ᱫᱚ ᱦᱩᱭ ᱫᱟᱲᱮᱭᱟᱜᱼᱟ᱾ ᱮᱸᱜᱟᱭ ᱞᱟᱹᱭᱫᱟ ᱪᱤᱠᱟᱹᱛᱮ? ᱦᱮᱸᱥᱮ, ᱪᱤᱠᱟᱹᱛᱮ? ᱞᱟᱹᱭᱫᱟ ᱟᱹᱰᱤ ᱱᱤᱜᱚᱡ ᱛᱟᱭᱚᱢ ᱡᱟᱦᱟᱸᱭ ᱦᱮᱡ ᱠᱟᱛᱮᱫ ᱟᱞᱟᱝ ᱞᱟᱝ ᱫᱩᱲᱩᱵ ᱟᱠᱟᱱ ᱫᱟᱨᱮ ᱪᱟᱞ ᱢᱤᱫ ᱥᱟᱛᱟ ᱛᱮᱜᱮᱭ ᱜᱮᱨ ᱪᱷᱟᱰᱟᱣ ᱠᱟᱛᱮ ᱚᱱᱟ ᱨᱤᱫ ᱠᱟᱛᱮᱭ ᱱᱩᱭ ᱚᱠᱚᱭ ᱞᱮᱠᱷᱟᱱ ᱫᱚᱭ ᱵᱟᱧᱪᱟᱣ ᱠᱮᱭᱟ᱾ ᱛᱟᱦᱚᱞᱮ ᱱᱚᱰᱮ ᱡᱟᱦᱟᱸ ᱢᱤᱫᱴᱟᱝ ᱜᱷᱚᱴᱚᱱᱟ ᱪᱮᱫ ᱮ ᱞᱟᱹᱭᱮᱫ ᱠᱟᱱᱟ, ᱡᱮ ᱟᱹᱰᱤᱭᱟᱹ ᱪᱮᱫ ᱞᱟᱹᱭᱫᱟ, ᱱᱤᱜᱚᱡ ᱛᱟᱭᱚᱢ ᱡᱟᱦᱟᱸᱭ ᱦᱮᱡ ᱠᱟᱛᱮᱫ ᱟᱞᱟᱝ ᱞᱟᱝ ᱫᱩᱲᱩᱵ ᱟᱠᱟᱱ ᱫᱟᱨᱮ ᱪᱷᱟᱞ